ᱥᱟᱱᱟᱢ ᱠᱚ ᱡᱚᱦᱟᱨ᱾ ᱛᱮᱦᱮᱧ ᱟᱨ ᱢᱤᱫᱴᱮᱱ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢ᱾ ᱛᱚ ᱛᱮᱦᱮᱧᱟᱜ ᱵᱷᱤᱰᱤᱭᱳ ᱵᱮᱱᱟᱣ ᱨᱮᱭᱟᱜ ᱩᱫᱽᱫᱮᱥᱥᱚ ᱵᱟᱝ ᱠᱟᱱᱟ ᱡᱟᱦᱟᱸᱭᱟᱜ ᱫᱷᱚᱨᱚᱢ ᱚᱯᱚᱢᱟᱱ ᱥᱮ ᱡᱟᱦᱟᱸᱭᱟᱜ ᱯᱟᱹᱛᱭᱟᱹᱣ ᱪᱮᱛᱟᱱ ᱨᱮ ᱟᱜᱷᱟᱛ ᱥᱮᱴᱮᱨᱚᱜ, ᱢᱮᱱᱠᱷᱟᱱ ᱡᱟᱦᱟᱸᱭ ᱠᱚ ᱡᱩᱫᱤ ᱱᱚᱣᱟ ᱵᱷᱤᱰᱤᱭᱳ ᱵᱚ ᱧᱮᱞᱮᱜᱼᱟ ᱟᱨ ᱡᱩᱫᱤ ᱟᱵᱚᱣᱟᱜ ᱯᱟᱹᱛᱭᱟᱹᱣ ᱪᱮᱛᱟᱱ ᱨᱮ ᱟᱜᱷᱟᱛ ᱥᱮᱴᱮᱨᱚᱜ ᱠᱟᱱᱟ, ᱛᱟᱦᱚᱞᱮ ᱫᱟᱭᱟ ᱠᱟᱛᱮ ᱱᱚᱣᱟ ᱵᱷᱤᱰᱤᱭᱳ ᱟᱞᱚᱵᱚᱱ ᱧᱮᱞ ᱢᱟ᱾ ᱪᱮᱫᱟᱜ ᱥᱮ ᱱᱚᱣᱟ ᱵᱷᱤᱰᱤᱭᱳ ᱦᱩᱭ ᱫᱟᱲᱮᱭᱟᱜᱼᱟ ᱛᱤᱱᱟᱹᱜ ᱜᱟᱱ ᱯᱟᱹᱛᱭᱟᱹᱣ ᱪᱮᱛᱟᱱ ᱨᱮ ᱥᱮ ᱵᱤᱥᱣᱟᱥ ᱪᱮᱛᱟᱱ ᱨᱮ ᱡᱟᱦᱟᱸ ᱫᱚ ᱢᱤᱫᱴᱮᱱ ᱪᱩᱱᱚᱛᱤ ᱥᱮ ᱪᱮᱞᱮᱧᱡᱽ ᱮ ᱟᱹᱜᱩ ᱫᱟᱲᱮᱭᱟᱜᱼᱟ᱾ ᱛᱚ ᱟᱭᱢᱟ ᱡᱚᱠᱷᱟ ᱱᱚᱣᱟ ᱠᱩᱠᱞᱤ ᱠᱚ ᱨᱟᱠᱟᱵᱟ ᱡᱟᱦᱟᱸᱭ ᱠᱚ ᱡᱤᱥᱩ ᱢᱟᱹᱥᱤ ᱨᱮ ᱵᱟᱠᱚ ᱯᱟᱹᱛᱭᱟᱹᱜᱼᱟ, ᱪᱮᱫᱟᱜ ᱥᱮ ᱩᱱᱠᱩ ᱱᱚᱣᱟ ᱠᱟᱛᱷᱟ ᱱᱚᱣᱟ ᱞᱟᱹᱜᱤᱫ ᱠᱚ ᱨᱟᱠᱟᱵᱟ, ᱪᱮᱫᱟᱜ ᱥᱮ ᱡᱮᱛᱮ ᱵᱮᱲᱮ ᱢᱤᱫ ᱦᱚᱲ ᱟᱡᱟᱜ ᱱᱤᱡᱮᱨᱟᱜ ᱫᱷᱚᱨᱚᱢ ᱵᱟᱹᱜᱤ ᱠᱟᱛᱮ ᱡᱮᱛᱮ ᱵᱮᱲᱮ ᱡᱤᱥᱩ ᱢᱟᱹᱥᱤ ᱯᱟᱹᱪᱷᱞᱟᱹ ᱨᱮ ᱛᱟᱲᱟᱢ ᱮᱛᱚᱦᱚᱵᱟᱭ, ᱟᱨ ᱩᱱᱤ ᱚᱠᱛᱚ ᱥᱚᱢᱚᱭ ᱥᱮᱴᱮᱨ ᱞᱮᱠᱷᱟᱱ ᱡᱮᱛᱮ ᱵᱮᱲᱮ ᱩᱱᱤ ᱜᱩᱡᱩᱜ ᱠᱟᱱᱟᱭ, ᱦᱚᱭᱛᱳ ᱟᱭᱢᱟ ᱠᱟᱨᱚᱱ ᱛᱮ ᱩᱱᱤ ᱜᱩᱡᱩᱜ ᱟᱭ, ᱟᱨ ᱚᱱᱟ ᱜᱩᱡᱩᱜ ᱧᱮᱞ ᱠᱟᱛᱮ ᱟᱭᱢᱟ ᱦᱚᱲ ᱡᱟᱦᱟᱸᱭ ᱵᱟᱠᱚ ᱯᱟᱹᱛᱭᱟᱹᱣ ᱟᱠᱟᱱ ᱠᱚ, ᱡᱤᱥᱩ ᱢᱟᱹᱥᱤ ᱨᱮ ᱵᱟᱠᱚ ᱯᱟᱹᱛᱭᱟᱹᱣ ᱟᱠᱟᱱ ᱠᱚ, ᱩᱱᱠᱩ ᱱᱚᱣᱟ ᱠᱟᱛᱷᱟ ᱠᱚ ᱨᱚᱲᱟ ᱡᱮ ᱩᱱᱤ ᱧᱮᱞᱮ ᱯᱮ ᱡᱮ ᱩᱱᱤ ᱠᱷᱨᱤᱥᱴᱟᱱ ᱠᱟᱛᱮ ᱦᱚᱸᱭ ᱜᱚᱡ ᱮᱱ ᱜᱮᱭᱟ᱾ ᱛᱟᱦᱞᱮ ᱪᱮᱫ ᱠᱷᱨᱤᱥᱴᱟᱱ ᱠᱟᱛᱮ ᱵᱟᱢ ᱜᱩᱡᱩᱜᱼᱟ? ᱠᱩᱠᱞᱤ ᱫᱚ ᱱᱚᱣᱟ ᱨᱟᱠᱟᱵᱚᱜᱼᱟ ᱡᱮ ᱪᱮᱫ ᱠᱷᱨᱤᱥᱴᱟᱱ ᱠᱟᱛᱮ ᱵᱟᱢ ᱜᱩᱡᱩᱜᱼᱟ? ᱛᱮᱦᱮᱧ ᱱᱚᱝᱠᱟᱱᱟᱜ ᱠᱩᱠᱞᱤ ᱟᱭᱢᱟ ᱦᱚᱲᱟᱜ ᱡᱤᱵᱚᱱ ᱨᱮ ᱢᱮᱱᱟᱜᱼᱟ᱾ ᱟᱨ ᱥᱟᱫᱷᱟᱨᱚᱱ ᱞᱮᱠᱟᱛᱮ ᱡᱩᱫᱤ ᱵᱚ ᱩᱭᱦᱟᱹᱨᱟ ᱡᱮ ᱱᱚᱣᱟ ᱠᱩᱠᱞᱤ ᱪᱮᱛᱟᱱ ᱨᱮ ᱠᱳᱱᱳ ᱞᱚᱡᱤᱠ ᱵᱟᱹᱱᱩᱜ ᱟᱹᱱᱤᱡ, ᱪᱮᱫᱟᱜ ᱥᱮ ᱢᱟᱱᱣᱟ, ᱡᱟᱦᱟᱸᱭ ᱢᱟᱱᱣᱟᱭ ᱡᱟᱱᱟᱢ ᱟᱠᱟᱱᱟ, ᱩᱱᱤ ᱜᱩᱡᱩᱜ ᱟᱭ ᱢᱤᱫ ᱡᱚᱠᱷᱟ᱾ ᱪᱮᱫᱟᱜ ᱥᱮ ᱱᱚᱣᱟ ᱫᱚ ᱱᱤᱴ ᱜᱮᱭᱟ, ᱟᱨ ᱱᱚᱣᱟ ᱫᱚ ᱛᱤᱥ ᱨᱮᱦᱚᱸ ᱢᱟᱱᱣᱟ ᱱᱚᱣᱟ ᱠᱷᱚᱱᱟᱜ ᱫᱚ ᱵᱟᱭ ᱯᱩᱪᱩᱡ ᱫᱟᱲᱮᱭᱟᱜᱼᱟ᱾ ᱱᱚᱣᱟ ᱢᱤᱫᱴᱟᱝ ᱱᱤᱨᱟᱴ ᱥᱟᱹᱨᱤ ᱠᱟᱱᱟ ᱢᱮᱱᱛᱮ ᱱᱚᱣᱟ ᱵᱚ ᱵᱟᱲᱟᱭ ᱟᱠᱟᱫ᱾ ᱛᱚ ᱡᱮᱛᱮ ᱵᱮᱲᱮ ᱢᱤᱫ ᱦᱚᱲ ᱱᱚᱣᱟ ᱠᱩᱠᱞᱤ ᱫᱚᱦᱚᱭ ᱡᱮ ᱠᱷᱨᱤᱥᱴᱟᱱ ᱠᱟᱛᱮ ᱦᱚᱸᱢ ᱜᱩᱡᱩᱜ ᱠᱟᱱ ᱜᱮ, ᱪᱮᱫᱟᱜ ᱫᱚ ᱠᱷᱨᱤᱥᱴᱟᱱ ᱟᱢ ᱨᱮᱢ, ᱚᱨᱛᱷᱟᱛ ᱡᱤᱥᱩ ᱢᱟᱹᱥᱤ ᱨᱮᱢ ᱯᱟᱹᱛᱭᱟᱹᱜᱼᱟ? ᱛᱚ ᱱᱚᱝᱠᱟᱱ ᱠᱟᱛᱷᱟ ᱦᱚᱸ ᱟᱹᱰᱤ ᱜᱟᱱ ᱥᱚᱢᱚᱭ ᱨᱟᱠᱟᱵ᱾ ᱢᱮᱱᱠᱷᱟᱱ ᱛᱮᱦᱮᱧᱟᱜ ᱵᱷᱤᱰᱤᱭᱳ ᱨᱮ ᱟᱵᱚ ᱡᱟᱦᱟᱸ ᱫᱚ ᱵᱚᱪᱚᱱ ᱨᱮᱭᱟᱜ ᱢᱟᱨᱥᱟᱞ ᱨᱮ ᱟᱵᱚ ᱱᱚᱣᱟ ᱵᱟᱲᱟᱭ ᱞᱟᱹᱜᱤᱫ ᱵᱚ ᱠᱩᱨᱩᱢᱩᱴᱩᱭᱟ ᱡᱮ ᱥᱟᱹᱨᱤ ᱫᱚ ᱪᱮᱫ ᱠᱟᱱᱟ, ᱛᱮᱦᱮᱧ ᱡᱤᱥᱩ ᱢᱟᱹᱥᱤ ᱨᱮ ᱡᱩᱫᱤ ᱠᱚ ᱯᱟᱹᱛᱭᱟᱹᱜ ᱠᱟᱱᱟ ᱟᱨ ᱪᱮᱫ ᱠᱟᱨᱚᱱ ᱤᱫᱤ ᱠᱟᱛᱮ ᱯᱟᱹᱛᱭᱟᱹᱜ ᱠᱟᱱᱟ, ᱛᱮᱦᱮᱧ ᱡᱟᱦᱟᱸ ᱫᱚ ᱤᱥᱚᱨᱟᱜ ᱠᱟᱛᱷᱟ ᱨᱮᱭᱟᱜ ᱢᱟᱨᱥᱟᱞ ᱨᱮ ᱟᱵᱚ ᱛᱮᱦᱮᱧ ᱵᱟᱲᱟᱭ ᱞᱟᱹᱜᱤᱫ ᱛᱮᱵᱚ ᱠᱩᱨᱩᱢᱩᱴᱩᱭᱟ᱾ ᱵᱟᱭᱵᱮᱞ ᱨᱮ ᱢᱤᱫᱴᱟᱝ ᱠᱟᱛᱷᱟ ᱚᱞ ᱟᱠᱟᱱᱟ, ᱡᱟᱦᱟᱸ ᱫᱚ ᱯᱟᱹᱦᱤᱞ ᱠᱚᱨᱤᱱᱛᱷᱤ 15 ᱨᱮᱭᱟᱜ 19 ᱨᱮ, ᱮᱠᱷᱮᱱ ᱱᱤᱭᱟᱹ ᱡᱤᱣᱤᱫ ᱨᱮᱜᱮ ᱢᱟᱹᱥᱤ ᱨᱮᱵᱚᱱ ᱵᱷᱚᱨᱥᱟᱜ ᱠᱟᱱ ᱠᱷᱟᱱ, ᱡᱚᱛᱚ ᱦᱚᱲ ᱠᱚ ᱠᱷᱚᱱ ᱟᱵᱚ ᱵᱟᱹᱲᱛᱤ ᱚᱵᱷᱟᱜᱤᱭᱟᱹ ᱢᱮᱱᱫᱚ ᱫᱩᱨᱵᱷᱟᱜᱽᱜᱚ ᱠᱟᱱᱟ ᱵᱚ᱾ ᱡᱩᱫᱤ ᱱᱚᱣᱟ ᱡᱤᱵᱚᱱ ᱞᱟᱹᱜᱤᱫ ᱜᱮ ᱛᱮᱦᱮᱧ ᱡᱤᱥᱩ ᱢᱟᱹᱥᱤ ᱨᱮᱵᱚ ᱯᱟᱹᱛᱭᱟᱹᱜ ᱠᱟᱱᱟ, ᱡᱤᱥᱩ ᱢᱟᱹᱥᱤ ᱨᱮᱵᱚᱱ ᱵᱷᱚᱨᱥᱟᱜ ᱠᱟᱱᱟ, ᱛᱟᱦᱚᱞᱮ ᱟᱵᱚ ᱡᱚᱛᱚ ᱢᱟᱱᱣᱟ ᱠᱚᱫᱚ ᱟᱵᱚ ᱫᱩᱨᱵᱷᱟᱜᱽᱜᱚ ᱠᱟᱱᱟ, ᱚᱵᱷᱟᱜᱤᱭᱟᱹ ᱠᱟᱱᱟ ᱵᱚᱱ᱾ ᱛᱚ ᱱᱚᱣᱟ ᱞᱟᱹᱭ ᱯᱟᱹᱪᱷᱞᱟᱹ ᱨᱮᱭᱟᱜ ᱨᱤᱡᱚᱱ ᱪᱮᱫ ᱠᱟᱱᱟ? ᱱᱚᱰᱮ ᱥᱟᱯ ᱥᱟᱯ ᱵᱩᱡᱷᱟᱹᱜ ᱠᱟᱱᱟ ᱡᱮ ᱡᱤᱥᱩ ᱢᱟᱹᱥᱤ ᱨᱮ ᱯᱟᱹᱛᱭᱟᱹᱣ ᱫᱚ ᱱᱚᱝᱠᱟᱱ ᱥᱚᱢᱚᱭ ᱞᱟᱹᱜᱤᱫ ᱠᱟᱱᱟ ᱥᱮ ᱱᱚᱝᱠᱟᱱ ᱵᱤᱥᱚᱭ ᱞᱟᱹᱜᱤᱫ ᱠᱟᱱᱟ, ᱡᱟᱦᱟᱸ ᱫᱚ ᱡᱤᱵᱚᱱ ᱨᱮᱭᱟᱜ ᱢᱤᱫᱴᱟᱝ ᱵᱟᱨ ᱵᱷᱟᱜᱽ ᱡᱤᱵᱚᱱ ᱢᱮᱱᱟᱜᱼᱟ᱾ ᱟᱥᱚᱞ ᱵᱤᱥᱚᱭ ᱫᱚ ᱱᱚᱣᱟ ᱠᱟᱱᱟ ᱡᱮ ᱡᱤᱵᱚᱱ ᱢᱤᱫᱴᱟᱝ ᱱᱚᱣᱟ ᱫᱷᱟᱹᱨᱛᱤ ᱨᱮᱭᱟᱜ ᱡᱤᱵᱚᱱ ᱠᱟᱱᱟ, ᱟᱨ ᱢᱤᱫᱴᱟᱝ ᱡᱤᱵᱚᱱ ᱡᱟᱦᱟᱸ ᱫᱚ ᱜᱚᱡ ᱮᱱ ᱯᱚᱨᱮ ᱛᱮᱭᱟᱜ ᱡᱤᱵᱚᱱ ᱠᱟᱱᱟ᱾ ᱢᱮᱱᱠᱷᱟᱱ ᱱᱚᱰᱮ ᱡᱮᱛᱮᱵᱮᱲᱮ ᱱᱚᱣᱟ ᱠᱟᱛᱷᱟ ᱵᱚ ᱧᱮᱞᱮᱜᱼᱟ, ᱱᱚᱣᱟ ᱠᱟᱛᱷᱟ ᱠᱷᱚᱱᱟᱜ ᱱᱚᱣᱟ ᱵᱚ ᱵᱩᱡᱷᱟᱹᱣ ᱫᱟᱲᱮᱭᱟᱜ ᱠᱟᱱᱟ ᱡᱮ ᱡᱤᱥᱩ ᱢᱟᱹᱥᱤ ᱨᱮ ᱵᱷᱚᱨᱥᱟᱜ ᱫᱚ ᱱᱚᱝᱠᱟᱱ ᱡᱤᱵᱚᱱ ᱵᱟᱵᱚᱫ ᱛᱮ, ᱡᱟᱦᱟᱸ ᱫᱚ ᱱᱚᱣᱟ ᱡᱤᱵᱚᱱ ᱯᱚᱨᱮ ᱛᱮᱭᱟᱜ ᱡᱤᱵᱚᱱ, ᱚᱨᱛᱷᱟᱛ ᱜᱚᱡ ᱮᱱ ᱯᱚᱨᱮ ᱛᱮ ᱢᱤᱫᱴᱟᱝ ᱡᱤᱵᱚᱱ ᱢᱮᱱᱟᱜᱼᱟ, ᱡᱟᱦᱟᱸ ᱡᱤᱵᱚᱱ ᱥᱚᱢᱵᱚᱱᱫᱷᱤᱛ ᱠᱟᱱᱟ᱾ ᱡᱤᱥᱩ ᱢᱟᱹᱥᱤ ᱨᱮ ᱵᱷᱚᱨᱥᱟᱜ, ᱱᱚᱣᱟ ᱡᱤᱵᱚᱱ ᱥᱟᱞᱟᱜ ᱛᱮ ᱡᱤᱥᱩ ᱢᱟᱹᱥᱤᱭᱟᱜ ᱥᱟᱹᱜᱟᱹᱭ ᱢᱟ ᱢᱮᱱᱟᱜ ᱜᱮ, ᱢᱮᱱᱠᱷᱟᱱ ᱚᱱᱟ ᱯᱚᱨᱮ ᱛᱮ ᱡᱚᱛᱚ ᱠᱷᱚᱱᱟᱜ ᱫᱟᱢᱟᱱ ᱵᱤᱥᱚᱭ ᱥᱮ ᱢᱩᱲ ᱵᱤᱥᱚᱭ ᱫᱚ ᱱᱚᱣᱟ ᱠᱟᱱᱟ ᱡᱮ ᱱᱚᱣᱟ ᱡᱤᱵᱚᱱ ᱯᱚᱨᱮ ᱛᱮ, ᱜᱚᱡ ᱮᱱ ᱯᱚᱨᱮ ᱛᱮᱭᱟᱜ ᱡᱤᱵᱚᱱ ᱥᱟᱞᱟᱜ ᱟᱹᱰᱤ ᱢᱟᱨᱟᱝ ᱥᱟᱹᱜᱟᱹᱭ ᱢᱮᱱᱟᱜᱼᱟ, ᱡᱟᱦᱟᱸ ᱫᱚ ᱡᱤᱥᱩ ᱢᱟᱹᱥᱤ ᱥᱟᱞᱟᱜ ᱛᱮ ᱡᱚᱲᱟᱣ ᱢᱮᱱᱟᱜᱼᱟ᱾ ᱡᱤᱥᱩ ᱢᱟᱹᱥᱤ ᱠᱷᱩᱫ ᱟᱡᱟᱜ ᱵᱟᱵᱚᱫ ᱛᱮ ᱨᱚᱲᱟᱭ᱾ ᱡᱚᱦᱚᱱᱮ ᱚᱞ ᱠᱟᱫ ᱵᱷᱟᱜᱮ ᱥᱚᱢᱵᱟᱫ 11 ᱨᱮᱭᱟᱜ 25 ᱨᱮ, ᱡᱤᱥᱩ ᱫᱚ ᱩᱱᱤᱭᱮ ᱢᱮᱛᱟᱫ ᱫᱮᱭᱟ, "ᱤᱧ ᱠᱟᱱ ᱜᱤᱧ ᱵᱮᱨᱮᱫ ᱨᱩᱣᱟᱹᱲ ᱛᱮᱫ ᱟᱨ ᱡᱤᱭᱚᱱ ᱫᱚ᱾ ᱤᱧ ᱨᱮ ᱯᱟᱹᱛᱭᱟᱹᱣᱤᱡ ᱫᱚ ᱜᱚᱡ ᱞᱮᱱ ᱨᱮᱦᱚᱸ ᱡᱤᱣᱮᱫ ᱮ ᱛᱟᱦᱮᱱᱟᱭ᱾" ᱛᱚ ᱱᱚᱰᱮ ᱡᱤᱥᱩ ᱢᱟᱹᱥᱤ ᱠᱷᱩᱫ ᱱᱚᱣᱟ ᱟᱡ ᱮ ᱫᱟᱵᱟᱭᱮᱜᱼᱟ ᱡᱮ ᱤᱧ ᱜᱮ ᱡᱤᱣᱮᱫ ᱵᱮᱨᱮᱫ ᱫᱚ ᱟᱨ ᱡᱤᱭᱚᱱ ᱫᱚ᱾ ᱤᱧ ᱨᱮ ᱯᱟᱹᱛᱭᱟᱹᱣᱤᱡ ᱫᱚ ᱜᱚᱡ ᱞᱮᱱ ᱨᱮᱦᱚᱸ ᱩᱱᱤ ᱫᱚ ᱡᱤᱣᱮᱫ ᱮ ᱛᱟᱦᱮᱱᱟᱭ᱾ ᱛᱚ ᱱᱚᱰᱮ ᱢᱤᱫᱴᱮᱱ ᱪᱮᱫ ᱞᱮᱠᱟᱱ ᱟᱥᱟ ᱵᱷᱚᱨᱥᱟ ᱡᱤᱥᱩ ᱢᱟᱹᱥᱤ ᱮᱢᱚᱜ ᱠᱟᱱᱟᱭ, ᱩᱱᱠᱩ ᱢᱟᱱᱣᱟ ᱠᱚ ᱮᱢᱟ ᱠᱚ ᱠᱟᱱᱟ ᱡᱟᱦᱟᱸᱭ ᱫᱚ ᱡᱤᱥᱩ ᱢᱟᱹᱥᱤ ᱨᱮᱠᱚ ᱯᱟᱹᱛᱭᱟᱹᱜ ᱠᱟᱱ ᱠᱚ᱾ ᱪᱮᱫ ᱚᱱᱠᱟᱱ ᱵᱷᱚᱨᱥᱟ, ᱡᱟᱦᱟᱸᱭ ᱵᱷᱚᱨᱥᱟ ᱛᱮᱦᱮᱧ ᱟᱨ ᱢᱟᱱᱣᱟ ᱟᱹᱰᱤ ᱜᱟᱱ ᱥᱚᱢᱵᱷᱚᱵ ᱨᱮ ᱩᱱᱤ ᱟᱡᱟᱜ ᱱᱚᱣᱟ ᱫᱚ ᱚᱥᱚᱢᱵᱷᱚᱵ ᱞᱮᱠᱟᱭ ᱵᱩᱡᱷᱟᱹᱣᱟ, ᱢᱮᱱᱠᱷᱟᱱ ᱡᱤᱥᱩ ᱢᱟᱹᱥᱤ ᱱᱚᱣᱟ ᱠᱟᱛᱷᱟᱭ ᱞᱟᱹᱭ ᱠᱮᱫᱼᱟ ᱡᱮ ᱤᱧ ᱜᱮ ᱡᱤᱣᱮᱫ ᱵᱮᱨᱮᱫ᱾ ᱪᱮᱫᱟᱜ ᱥᱮ ᱡᱤᱥᱩ ᱢᱟᱹᱥᱤ ᱴᱷᱮᱱ ᱜᱮ ᱚᱱᱟ ᱫᱟᱲᱮ ᱥᱟᱢᱚᱨᱛᱷᱚ ᱢᱮᱱᱟᱜᱼᱟ, ᱡᱟᱦᱟᱸ ᱫᱚ ᱟᱡ ᱠᱮᱵᱚᱞ ᱨᱚᱲ ᱫᱚ ᱵᱟᱝᱟ, ᱠᱟᱹᱢᱤ ᱛᱮᱦᱚᱸᱭ ᱯᱩᱨᱟᱹᱣ ᱠᱟᱜᱼᱟ᱾ ᱟᱨ ᱡᱮᱛᱮ ᱵᱮᱲᱮ ᱡᱤᱥᱩ ᱢᱟᱹᱥᱤᱭᱟᱜ ᱡᱤᱵᱚᱱ ᱵᱚᱱ ᱧᱮᱞᱮᱜᱼᱟ, ᱡᱤᱥᱩ ᱢᱟᱹᱥᱤ ᱱᱚᱣᱟ ᱫᱷᱟᱹᱨᱛᱤ ᱛᱮ ᱦᱮᱡ ᱮᱱᱟᱭ, ᱟᱨ ᱡᱟᱦᱟᱸ ᱛᱤᱱᱟᱹᱜ ᱟᱡᱟᱜ ᱵᱚᱨᱥᱚ ᱠᱟᱞ ᱱᱚᱣᱟ ᱫᱷᱟᱹᱨᱛᱤ ᱨᱮ ᱛᱟᱦᱮᱸ ᱠᱟᱛᱮ ᱟᱡᱟᱜ ᱥᱮᱵᱟ ᱠᱟᱹᱢᱤ ᱯᱩᱨᱟᱹᱣ ᱠᱮᱫ ᱯᱚᱨᱮᱛᱮ ᱩᱱᱤ ᱫᱚ ᱠᱨᱩᱥ ᱠᱟᱴ ᱨᱮ ᱜᱚᱡ ᱮᱱ ᱯᱚᱨᱮᱛᱮ ᱟᱨᱦᱚᱸ ᱛᱚᱯᱟ ᱦᱚᱪᱚᱭᱮᱱ ᱯᱚᱨᱮᱛᱮ ᱩᱱᱤ ᱯᱮ ᱢᱟᱦᱟ ᱯᱚᱨᱮᱛᱮ ᱩᱱᱤ ᱫᱚᱭ ᱡᱤᱣᱮᱫ ᱵᱮᱨᱮᱫ ᱮᱱᱟ᱾ ᱛᱚ ᱱᱚᱰᱮ ᱠᱷᱚᱱ ᱫᱚ ᱡᱤᱣᱮᱫ ᱵᱮᱨᱮᱫ ᱡᱟᱦᱟᱸ ᱫᱚ ᱢᱤᱫᱴᱮᱱ ᱠᱟᱞᱯᱚᱱᱤᱠ ᱵᱟᱝ ᱠᱟᱱᱟ, ᱢᱮᱱᱠᱷᱟᱱ ᱡᱟᱦᱟᱸ ᱫᱚ ᱳᱭᱛᱤᱦᱟᱥᱤᱠ ᱯᱨᱚᱢᱟᱬ ᱱᱚᱣᱟ ᱨᱮ ᱢᱮᱱᱟᱜᱼᱟ, ᱡᱟᱦᱟᱸ ᱫᱚ ᱵᱤᱵᱽᱞᱤᱠᱟᱞ ᱯᱨᱚᱢᱟᱬ ᱥᱟᱞᱟᱜ ᱛᱮ ᱳᱭᱛᱤᱦᱟᱥᱤᱠ ᱯᱨᱚᱢᱟᱬ ᱢᱮᱱᱟᱜᱼᱟ ᱡᱮ ᱡᱤᱥᱩ ᱢᱟᱹᱥᱤ ᱡᱤᱣᱮᱫ ᱵᱮᱨᱮᱫ ᱠᱟᱱᱟᱭ ᱢᱮᱱᱛᱮ᱾ ᱛᱚ ᱱᱚᱰᱮ ᱠᱷᱚᱱᱟᱜ ᱵᱩᱡᱷᱟᱹᱜ ᱠᱟᱱᱟ, ᱡᱟᱦᱟᱸᱭ ᱡᱤᱥᱩ ᱢᱟᱹᱥᱤ ᱢᱟᱱᱣᱟ ᱠᱚ ᱞᱟᱹᱜᱤᱫ ᱛᱮ ᱡᱟᱦᱟᱸ ᱡᱤᱭᱚᱱ ᱮᱢᱚᱜ ᱞᱟᱹᱜᱤᱫ ᱛᱮ ᱟᱨ ᱚᱱᱟ ᱦᱮᱡ ᱞᱮᱱᱟᱭ, ᱟᱨ ᱚᱱᱟ ᱡᱤᱭᱚᱱ ᱫᱚ ᱠᱮᱵᱚᱞ ᱫᱟᱵᱟ ᱫᱚ ᱵᱟᱝᱟ, ᱢᱮᱱᱠᱷᱟᱱ ᱚᱱᱟ ᱡᱤᱭᱚᱱ ᱟᱨ ᱚᱱᱟᱭ ᱯᱩᱨᱟᱹᱣ ᱠᱟᱛᱮ ᱩᱱᱤ ᱫᱚᱭ ᱥᱚᱫᱚᱨ ᱟᱠᱟᱫᱼᱟ ᱡᱮ ᱡᱟᱦᱟᱸᱭ ᱡᱤᱥᱩ ᱢᱟᱹᱥᱤ ᱨᱮ ᱯᱟᱹᱛᱭᱟᱹᱜᱼᱟ, ᱩᱱᱤ ᱫᱚ ᱛᱤᱥ ᱨᱮᱦᱚᱸ ᱵᱟᱭ ᱜᱩᱡᱩᱜᱼᱟ᱾ ᱢᱮᱱᱫᱚ ᱯᱩᱱᱨᱩᱛᱛᱷᱟᱱ ᱡᱤᱣᱤᱫ ᱵᱮᱨᱮᱫ ᱦᱚᱛᱮᱛᱮ ᱢᱟᱱᱣᱟ ᱠᱚ ᱞᱟᱹᱜᱤᱫ ᱢᱤᱫᱴᱮᱱ ᱡᱤᱣᱤᱫ ᱟᱸᱥ ᱮ ᱮᱢᱟᱜ ᱠᱚᱣᱟ ᱡᱮ ᱢᱟᱱᱣᱟ ᱫᱚ ᱛᱤᱥ ᱦᱚᱸ ᱵᱟᱭ ᱜᱩᱡᱩᱜᱼᱟ ᱢᱮᱱᱛᱮ᱾ ᱪᱮᱫᱟᱜ ᱥᱮ ᱡᱤᱥᱩ ᱢᱟᱹᱥᱤ ᱨᱮ ᱡᱟᱦᱟᱸᱭ ᱯᱟᱹᱛᱭᱟᱹᱜᱼᱟ, ᱵᱟᱭᱵᱮᱞ ᱱᱚᱣᱟᱭ ᱠᱚᱱᱯᱷᱟᱨᱢᱟ ᱡᱮ ᱡᱤᱥᱩ ᱢᱟᱹᱥᱤ ᱨᱮ ᱡᱟᱦᱟᱸᱭ ᱯᱟᱹᱛᱭᱟᱹᱜ ᱠᱟᱱᱟ, ᱩᱱᱤ ᱫᱚ ᱡᱟᱭᱡᱩᱜᱽ ᱡᱤᱭᱚᱱᱮ ᱧᱟᱢᱟ ᱢᱮᱱᱛᱮ᱾ ᱯᱟᱹᱦᱤᱞ ᱠᱚᱨᱤᱱᱛᱷᱤ 15 ᱨᱮᱭᱟᱜ 21 ᱟᱨ 22 ᱠᱟᱹᱞᱤ ᱱᱚᱣᱟᱭ ᱥᱚᱫᱚᱨᱟ, ᱮᱱᱛᱮ ᱢᱤᱫᱴᱮᱝ ᱢᱟᱱᱣᱟ ᱦᱚᱛᱮᱛᱮ ᱢᱚᱨᱚᱱ ᱦᱩᱭᱮᱱ ᱛᱮ, ᱢᱤᱫᱴᱮᱝ ᱢᱟᱱᱣᱟ ᱦᱚᱛᱮᱛᱮ ᱜᱚᱡ ᱠᱚᱣᱟᱜ ᱡᱤᱣᱤᱫ ᱵᱮᱨᱮᱫ ᱦᱚᱸ ᱦᱩᱭ ᱟᱠᱟᱱᱟ᱾ ᱮᱱᱛᱮ ᱪᱮᱫ ᱞᱮᱠᱟ ᱟᱫᱟᱢ ᱨᱮ ᱥᱟᱱᱟᱢ ᱠᱚ ᱜᱩᱡᱩᱜ ᱠᱟᱱᱟ, ᱚᱱᱠᱟ ᱜᱮ ᱢᱟᱹᱥᱤ ᱨᱮ ᱥᱟᱱᱟᱢ ᱠᱚ ᱡᱤᱣᱤᱫ ᱦᱚᱪᱚᱜᱼᱟ᱾ ᱛᱚ ᱱᱚᱰᱮ ᱱᱚᱣᱟ ᱠᱟᱛᱷᱟᱭ ᱞᱟᱹᱭᱮᱫᱼᱟ ᱡᱮ ᱢᱤᱫᱴᱮᱝ ᱢᱟᱱᱣᱟ ᱦᱚᱛᱮᱛᱮ ᱢᱚᱨᱚᱱ ᱦᱩᱭᱮᱱᱟ, ᱢᱮᱱᱫᱚ ᱡᱟᱦᱟᱸᱭ ᱫᱚ ᱟᱫᱚᱢ, ᱡᱟᱦᱟᱸᱭ ᱫᱚ ᱯᱟᱹᱦᱤᱞ ᱢᱟᱱᱣᱟ, ᱡᱟᱦᱟᱸᱭ ᱫᱚ ᱥᱤᱨᱡᱚᱱᱤᱭᱟᱹ ᱵᱟᱵᱟ ᱩᱨᱜᱟᱹᱱ ᱢᱩᱴᱷᱟᱹᱱ ᱛᱮ ᱵᱮᱱᱟᱣ ᱟᱠᱟᱱ ᱢᱟᱱᱣᱟ, ᱟᱨ ᱩᱱᱤ ᱫᱚ ᱡᱟᱦᱟᱸ ᱫᱚ ᱤᱥᱥᱚᱨᱟᱜ ᱦᱩᱠᱩᱢᱮ ᱵᱮᱵᱟᱛᱟᱣ ᱠᱷᱟᱹᱛᱤᱨ ᱠᱮᱫ ᱛᱮ, ᱟᱨ ᱩᱱᱤ ᱫᱚ ᱠᱟᱹᱭ ᱯᱟᱯ ᱠᱮᱫ ᱯᱚᱨᱮᱛᱮ ᱩᱱᱤ ᱫᱚ ᱤᱥᱥᱚᱨ ᱴᱷᱮᱱ ᱠᱷᱚᱱᱟᱜ ᱥᱟᱦᱟ ᱥᱟᱺᱜᱤᱧ ᱮᱱ ᱯᱚᱨᱮᱛᱮ ᱩᱱᱤ ᱡᱟᱦᱟᱸ ᱞᱮᱠᱟ, ᱟᱨ ᱩᱱᱤ ᱦᱚᱛᱮᱛᱮ ᱠᱟᱹᱭ ᱦᱮᱡ ᱮᱱᱟ, ᱟᱨ ᱠᱟᱹᱭ ᱡᱟᱦᱟᱸ ᱫᱚ ᱢᱚᱨᱚᱱ ᱦᱮᱡ ᱮᱱ ᱯᱚᱨᱮ ᱛᱮᱵᱚᱱ ᱧᱮᱞᱮᱫᱼᱟ ᱡᱮ ᱩᱱᱤ ᱢᱚᱨᱚᱱ ᱫᱚ ᱢᱤᱫᱴᱮᱝ ᱢᱟᱱᱣᱟ ᱦᱚᱛᱮᱛᱮ ᱥᱮᱴᱮᱨᱮᱱᱟ᱾ ᱛᱚ ᱚᱱᱠᱟᱜᱮ ᱡᱤᱣᱤᱫ ᱵᱮᱨᱮᱫ ᱢᱮᱱᱫᱚ ᱡᱟᱦᱟᱸ ᱫᱚ ᱢᱤᱫᱴᱮᱝ ᱢᱟᱱᱣᱟ ᱦᱚᱛᱮᱛᱮ, ᱡᱤᱥᱩ ᱢᱟᱹᱥᱤ ᱦᱚᱛᱮᱛᱮ ᱟᱨ ᱥᱟᱱᱟᱢ ᱢᱟᱱᱣᱟ ᱠᱚ ᱞᱟᱹᱜᱤᱫ ᱛᱮ ᱡᱤᱣᱤᱫ ᱦᱩᱭᱮᱱᱟ᱾ ᱛᱚ ᱥᱟᱱᱟᱢ ᱢᱟᱱᱣᱟ ᱢᱮᱱᱫᱚ ᱡᱟᱦᱟᱸᱭ ᱡᱤᱥᱩ ᱢᱟᱹᱥᱤ ᱨᱮᱠᱚ ᱯᱟᱹᱛᱭᱟᱹᱜᱼᱟ ᱟᱨ ᱩᱱᱠᱩ ᱠᱚ ᱡᱤᱣᱤᱫ ᱵᱮᱨᱮᱫᱚᱜᱼᱟ᱾ ᱪᱮᱫᱟᱜ ᱥᱮ ᱡᱤᱣᱤᱫ ᱵᱮᱨᱮᱫ ᱫᱚ ᱤᱱᱟᱹᱜ ᱜᱮ ᱡᱟᱹᱨᱩᱲᱟᱜ ᱠᱟᱱᱟ, ᱡᱟᱦᱟᱸ ᱫᱚ ᱵᱟᱭᱵᱮᱞ ᱱᱚᱣᱟ ᱠᱟᱛᱷᱟᱭ ᱞᱟᱹᱭᱟ ᱡᱮ ᱱᱚᱣᱟ ᱡᱤᱞ ᱦᱚᱲᱢᱚ ᱟᱨ ᱱᱚᱣᱟ ᱫᱚ ᱛᱤᱥ ᱨᱮᱦᱚᱸ ᱤᱥᱥᱚᱨᱟᱜ ᱨᱟᱡᱽ ᱫᱚ ᱵᱟᱭ ᱦᱟᱢᱮᱴᱟ᱾ ᱛᱚ ᱚᱱᱟ ᱞᱟᱹᱜᱤᱫ ᱛᱮ ᱩᱱᱤ ᱵᱚᱫᱚᱞᱚᱜ ᱡᱟᱹᱨᱩᱲ ᱛᱟᱭᱟ᱾ ᱡᱤᱣᱤᱫ ᱵᱮᱨᱮᱫ ᱪᱮᱫᱟᱜ ᱡᱚᱨᱩᱨᱤ ᱠᱟᱱᱟ? ᱵᱟᱭᱵᱮᱞ ᱱᱚᱣᱟ ᱠᱟᱛᱷᱟᱭ ᱞᱟᱹᱭᱟ, ᱯᱟᱹᱦᱤᱞ ᱢᱟᱱᱣᱟ ᱫᱚ ᱚᱛ ᱠᱷᱚᱱ ᱦᱟᱥᱟ ᱨᱮᱱ, ᱫᱚᱥᱟᱨ ᱢᱟᱱᱣᱟ ᱫᱚ ᱥᱮᱨᱢᱟ ᱠᱷᱚᱱ᱾ ᱦᱟᱥᱟ ᱨᱤᱱᱤᱡ ᱪᱮᱫ ᱞᱮᱠᱟᱱ, ᱚᱱᱠᱟ ᱞᱮᱠᱟᱱ ᱠᱚᱜᱮ ᱦᱟᱥᱟ ᱨᱮᱱ ᱠᱚᱦᱚᱸ, ᱟᱨ ᱥᱮᱨᱢᱟ ᱨᱤᱱᱤᱡ ᱪᱮᱫ ᱞᱮᱠᱟᱱ, ᱚᱱᱠᱟ ᱞᱮᱠᱟᱱ ᱠᱚᱜᱮ ᱥᱮᱨᱢᱟ ᱨᱮᱱ ᱠᱚᱦᱚᱸ᱾ ᱟᱨ ᱦᱟᱥᱟ ᱨᱤᱱᱤᱡ ᱨᱮᱭᱟᱜ ᱨᱩᱯ ᱦᱚᱸᱵᱚᱱ ᱟᱥᱮᱱ ᱵᱟᱲᱟᱭᱮᱫ ᱞᱮᱠᱟ, ᱥᱮᱨᱢᱟ ᱨᱤᱱᱤᱡ ᱨᱮᱭᱟᱜ ᱨᱩᱯ ᱦᱚᱸᱵᱚᱱ ᱟᱥᱮᱱ ᱵᱟᱲᱟᱭᱟ᱾ ᱛᱚ ᱱᱚᱰᱮ ᱱᱚᱣᱟ ᱠᱟᱛᱷᱟᱭ ᱞᱟᱹᱭᱮᱜᱼᱟ ᱡᱮ ᱟᱵᱚᱣᱟᱜ ᱯᱷᱮᱨᱟᱣ ᱪᱮᱫᱟᱜ ᱡᱚᱨᱩᱨᱤ ᱠᱟᱱᱟ, ᱪᱮᱫᱟᱜ ᱥᱮ ᱱᱚᱰᱮ ᱞᱟᱹᱭᱮᱜᱼᱟ ᱡᱮ ᱥᱮᱨᱢᱟ ᱨᱤᱱᱤᱡᱟᱜ ᱨᱩᱯ ᱟᱵᱚ ᱵᱚᱱ ᱟᱥᱮᱱᱟ, ᱢᱮᱱᱫᱚ ᱥᱮᱨᱢᱟ ᱨᱟᱡᱽ ᱨᱮ ᱟᱵᱚ ᱫᱚ ᱱᱚᱣᱟ ᱡᱤᱞ ᱦᱚᱲᱢᱚ ᱫᱚ ᱛᱤᱥ ᱨᱮᱦᱚᱸ ᱥᱮᱨᱢᱟ ᱨᱟᱡᱽ ᱫᱚ ᱵᱟᱭ ᱚᱫᱷᱤᱠᱟᱨ ᱫᱟᱲᱮᱭᱟᱜᱼᱟ᱾ ᱚᱱᱟᱛᱮ ᱥᱮᱨᱢᱟ ᱨᱮᱭᱟᱜ ᱨᱩᱯ ᱟᱵᱚ ᱠᱚ ᱦᱟᱛᱟᱣ ᱦᱩᱭ ᱟᱵᱚᱱᱟ, ᱛᱚᱵᱮ ᱩᱛᱟᱹᱨ ᱟᱨ ᱚᱸᱰᱮ ᱵᱚ ᱥᱮᱴᱮᱨ ᱫᱟᱲᱮᱭᱟᱜᱼᱟ᱾ ᱛᱚ ᱢᱚᱴᱟᱢᱩᱴᱤ ᱞᱟᱹᱭ ᱞᱮᱠᱷᱟᱱ ᱫᱚ ᱱᱚᱣᱟ ᱵᱚᱪᱚᱱ ᱠᱚᱛᱮ ᱟᱵᱚ ᱱᱚᱣᱟ ᱵᱚ ᱵᱩᱡᱷᱟᱹᱣᱮᱜᱼᱟ ᱡᱮ ᱡᱤᱥᱩ ᱢᱟᱹᱥᱤ ᱨᱮ ᱯᱟᱹᱛᱭᱟᱹᱣ ᱨᱮᱭᱟᱜ ᱚᱥᱚᱞ ᱩᱫᱽᱫᱮᱥᱥᱚ ᱪᱮᱫ ᱠᱟᱱᱟ᱾ ᱪᱮᱫᱟᱜ ᱥᱮ ᱡᱩᱫᱤ ᱵᱟᱭᱵᱮᱞ ᱨᱮᱭᱟᱜ ᱡᱟᱦᱟᱸ ᱫᱚ ᱚᱥᱚᱞ ᱵᱤᱥᱚᱭ ᱵᱚᱱ ᱧᱮᱞᱮᱫ ᱠᱷᱟᱱ ᱫᱚ, ᱡᱟᱦᱟᱸ ᱫᱚ ᱵᱟᱵᱟ ᱴᱷᱮᱱ ᱠᱷᱚᱱᱟᱜ, ᱥᱤᱨᱡᱚᱱ ᱵᱟᱵᱟ ᱴᱷᱮᱱ ᱠᱷᱚᱱᱟᱜ ᱡᱟᱦᱟᱸ ᱫᱚ ᱟᱞᱟᱜᱽ ᱟᱠᱟᱱ ᱥᱮ ᱥᱟᱺᱜᱤᱧ ᱟᱠᱟᱱ ᱢᱟᱱᱣᱟ ᱛᱮᱦᱮᱧ ᱡᱤᱥᱩ ᱢᱟᱹᱥᱤ ᱦᱚᱛᱮᱛᱮ ᱟᱨ ᱥᱤᱨᱡᱚᱱᱤᱭᱟᱹ ᱵᱟᱵᱟ ᱴᱷᱮᱱᱮ ᱥᱮᱴᱮᱨᱚᱜ ᱠᱟᱱᱟ᱾ ᱟᱨ ᱡᱩᱫᱤ ᱥᱤᱨᱡᱚᱱᱤᱭᱟᱹ ᱵᱟᱵᱟ, ᱵᱟᱭᱵᱮᱞᱮ ᱞᱟᱹᱭᱟ, ᱩᱱᱤ ᱫᱚ ᱥᱚᱱᱚᱛ ᱠᱟᱱᱟᱭ, ᱯᱚᱵᱤᱛᱨᱚ ᱠᱟᱱᱟᱭ, ᱱᱭᱟᱭᱵᱟᱱ ᱤᱥᱥᱚᱨ ᱠᱟᱱᱟᱭ, ᱟᱨ ᱩᱱᱤ ᱴᱷᱮᱱ ᱫᱚ ᱠᱳᱱᱳ ᱫᱟᱜᱽ ᱥᱮ ᱠᱳᱱᱳ ᱟᱨ ᱠᱟᱹᱴᱤᱡ ᱡᱟᱦᱟᱸ ᱫᱚ ᱯᱟᱯ ᱨᱮᱭᱟᱜ ᱠᱳᱱᱳ ᱞᱮᱥ ᱢᱟᱛᱨᱚ ᱪᱮᱫ ᱦᱚᱸ ᱵᱟᱹᱱᱩᱜ ᱟᱹᱱᱤᱡ᱾ ᱛᱟᱦᱞᱮ ᱚᱱᱠᱟᱱ ᱥᱤᱨᱡᱚᱱᱤᱭᱟᱹ ᱵᱟᱵᱟ ᱴᱷᱮᱱ ᱥᱮᱴᱮᱨᱚᱜ ᱞᱟᱹᱜᱤᱫ ᱠᱷᱟᱱ ᱫᱚ ᱩᱱᱤ ᱢᱟᱱᱣᱟ ᱡᱟᱦᱟᱸᱭ ᱫᱚ ᱟᱨ ᱠᱟᱹᱭᱛᱮ ᱯᱮᱨᱮᱡ ᱟᱠᱟᱱ ᱢᱟᱱᱣᱟ, ᱡᱟᱦᱟᱸ ᱱᱚᱣᱟ ᱦᱚᱲᱢᱚ ᱦᱚᱛᱮᱛᱮ ᱥᱮ ᱦᱚᱲᱢᱚ ᱥᱟᱶ ᱛᱮᱫᱚ ᱛᱤᱥ ᱨᱮᱦᱚᱸ ᱵᱟᱭ ᱥᱮᱴᱮᱨᱚᱜᱼᱟ᱾ ᱚᱱᱟᱛᱮ ᱩᱱᱤ ᱫᱚ ᱡᱟᱦᱟᱸ ᱫᱚ ᱯᱷᱮᱨᱟᱜ ᱦᱚᱲᱢᱚ ᱡᱟᱹᱨᱤ ᱠᱟᱱᱟ, ᱯᱚᱨᱤᱵᱚᱨᱛᱤᱛ ᱦᱚᱲᱢᱚ, ᱡᱟᱦᱟᱸ ᱫᱚ ᱢᱚᱦᱤᱢᱟᱱᱤᱛ ᱦᱚᱲᱢᱚ ᱡᱟᱹᱨᱤ ᱠᱟᱱᱟ, ᱡᱟᱦᱟᱸ ᱫᱚ ᱡᱤᱥᱩ ᱢᱟᱹᱥᱤ ᱚᱱᱟᱭ ᱯᱩᱨᱟᱹᱣᱟ᱾ ᱵᱟᱭᱵᱮᱞ ᱟᱨᱦᱚᱸ ᱱᱚᱣᱟᱭ ᱨᱚᱲᱟ, ᱪᱮᱫᱟᱜ ᱡᱮ ᱱᱚᱣᱟ ᱥᱮᱭᱟᱜ ᱫᱚ ᱵᱤᱱ ᱥᱮᱭᱟᱜ ᱦᱚᱨᱚᱜ ᱦᱩᱭᱩᱜ ᱛᱟᱭᱟ, ᱟᱨ ᱱᱚᱣᱟ ᱜᱩᱡᱩᱜᱟᱜ ᱫᱚ ᱵᱤᱱ ᱜᱩᱡᱩᱜᱟᱜ ᱦᱚᱨᱚᱜ ᱦᱩᱭᱩᱜ ᱛᱟᱭᱟ, ᱟᱨ ᱱᱚᱣᱟ ᱥᱮᱭᱟᱜ ᱫᱚ ᱵᱤᱱ ᱥᱮᱭᱟᱜ ᱦᱚᱸ ᱦᱚᱨᱚᱜ ᱞᱮᱠᱷᱟᱱ, ᱟᱨ ᱱᱚᱣᱟ ᱜᱩᱡᱩᱜᱟᱜ ᱫᱚ ᱵᱤᱱ ᱜᱩᱡᱩᱜᱟᱜ ᱮ ᱦᱚᱨᱚᱜ ᱞᱮᱠᱷᱟᱱ, ᱩᱱᱨᱮ ᱱᱚᱣᱟ ᱠᱟᱛᱷᱟ ᱫᱚ ᱯᱩᱨᱟᱹᱜᱼᱟ, ᱚᱠᱟᱴᱟᱜ ᱚᱞ ᱟᱠᱟᱱᱟ, ᱜᱩᱡᱩᱜ ᱫᱚ ᱡᱤᱛ ᱮ ᱩᱡ ᱪᱟᱵᱟᱭᱮᱱᱟ᱾ ᱮ ᱜᱩᱡᱩᱜ, ᱚᱠᱟᱨᱮ ᱛᱟᱢ ᱡᱤᱛ ᱫᱚ? ᱮ ᱜᱩᱡᱩᱜ, ᱚᱠᱟᱨᱮ ᱛᱟᱢ ᱥᱩᱸᱜᱟᱹ ᱫᱚ? ᱜᱩᱡᱩᱜ ᱨᱮᱭᱟᱜ ᱥᱩᱸᱜᱟᱹ ᱫᱚ ᱠᱟᱹᱭ ᱠᱟᱱᱟ, ᱟᱨ ᱠᱟᱹᱭ ᱨᱮᱭᱟᱜ ᱫᱟᱲᱮ ᱫᱚ ᱟᱹᱱ᱾ ᱢᱮᱱᱠᱷᱟᱱ ᱤᱥᱥᱚᱨᱟᱜ ᱥᱟᱨᱦᱟᱣ ᱦᱩᱭᱩᱜ ᱢᱟ, ᱚᱱᱮ ᱩᱱᱤ ᱡᱤᱛ ᱮ ᱮᱢ ᱟᱠᱟᱫ ᱵᱚᱱᱟᱭ ᱟᱵᱚᱨᱮᱱ ᱯᱨᱚᱵᱷᱩ ᱡᱤᱥᱩ ᱢᱟᱹᱥᱤ ᱦᱚᱛᱮᱛᱮ᱾ ᱛᱚ ᱱᱚᱰᱮ ᱱᱚᱣᱟ ᱠᱟᱛᱷᱟ ᱞᱟᱹᱭᱮᱜᱼᱟ, ᱡᱟᱦᱟᱸ ᱫᱚ ᱢᱩᱪᱟᱹᱫ ᱥᱚᱛᱨᱩ, ᱡᱟᱦᱟᱸ ᱫᱚ ᱜᱩᱡᱩᱜ, ᱡᱟᱦᱟᱸ ᱫᱚ ᱠᱟᱹᱭ ᱨᱮᱭᱟᱜ ᱯᱚᱨᱤᱬᱟᱢ, ᱠᱟᱹᱭ ᱨᱮᱭᱟᱜ ᱠᱩᱲᱟᱹᱭ ᱫᱚ ᱜᱩᱡᱩᱜ ᱠᱟᱱᱟ᱾ ᱟᱨ ᱚᱱᱟ ᱜᱩᱡᱩᱜ ᱡᱟᱦᱟᱸ ᱫᱚ ᱢᱟᱱᱣᱟ ᱞᱟᱹᱜᱤᱫ ᱢᱩᱪᱟᱹᱫ ᱥᱚᱛᱨᱩ ᱠᱟᱱᱟ, ᱟᱨ ᱩᱱᱤ ᱫᱚ ᱡᱤᱥᱩ ᱢᱟᱹᱥᱤᱭᱮ ᱦᱟᱨᱟᱣ ᱟᱠᱟᱫᱮᱭᱟ᱾ ᱚᱱᱟᱛᱮ ᱱᱚᱣᱟ ᱠᱟᱛᱷᱟᱭ ᱞᱟᱹᱭᱮᱜᱼᱟ ᱡᱮ ᱟᱵᱚ ᱛᱤᱱ ᱨᱮᱵᱚ ᱯᱷᱮᱨᱟᱜᱼᱟ, ᱟᱨ ᱩᱱ ᱡᱚᱠᱷᱟ ᱩᱱᱤ ᱜᱩᱡᱩᱜ ᱟᱡᱟᱜ ᱫᱟᱲᱮ ᱩᱱᱤ ᱫᱚ ᱨᱚᱪᱚᱫᱚᱜ ᱛᱟᱭᱟ᱾ ᱩᱱᱤ ᱦᱟᱨᱟᱜᱼᱟᱭ, ᱡᱟᱦᱟᱸ ᱫᱚ ᱵᱟᱭᱵᱮᱞ ᱱᱚᱣᱟᱭ ᱥᱚᱫᱚᱨᱟ ᱡᱮ ᱩᱠᱩᱨᱤᱡ ᱛᱟᱢ, ᱜᱩᱡᱩᱜᱟᱜ ᱥᱩᱸᱜᱟᱹ ᱫᱚ ᱩᱠᱩᱨᱤᱡ ᱛᱟᱢ, ᱟᱨ ᱚᱱᱟ ᱫᱚ ᱡᱚᱛᱚ ᱦᱟᱨᱟᱜᱼᱟ᱾ ᱛᱚ ᱱᱚᱰᱮ ᱠᱷᱚᱱᱟᱜ ᱢᱚᱴᱟᱢᱩᱴᱤ ᱡᱩᱫᱤ ᱵᱚ ᱵᱩᱡᱷᱟᱹᱣᱮᱫ ᱠᱷᱟᱱ ᱫᱚ, ᱛᱮᱦᱮᱧ ᱱᱚᱣᱟ ᱨᱮᱭᱟᱜ ᱡᱤᱛᱠᱟᱹᱨ ᱫᱚ ᱡᱤᱥᱩ ᱢᱟᱹᱥᱤ ᱛᱮ ᱦᱚᱛᱮᱛᱮ ᱧᱟᱢᱚᱜ ᱠᱟᱱᱟ᱾ ᱡᱤᱥᱩ ᱢᱟᱹᱥᱤ ᱨᱮ ᱯᱟᱹᱛᱭᱟᱹᱣ ᱨᱮᱭᱟᱜ ᱟᱭᱢᱟ ᱠᱟᱨᱚᱱ ᱢᱮᱱᱟᱜᱼᱟ, ᱢᱮᱱᱠᱷᱟᱱ ᱡᱚᱛᱚ ᱠᱷᱚᱱᱟᱜ ᱡᱟᱦᱟᱸ ᱫᱚ ᱢᱩᱲ ᱠᱟᱨᱚᱱ ᱱᱚᱣᱟ ᱨᱮᱵᱚ ᱧᱮᱞ ᱠᱮᱜᱼᱟ ᱡᱮ ᱡᱤᱥᱩ ᱢᱟᱹᱥᱤ ᱦᱚᱛᱮ ᱛᱮᱜᱮ ᱡᱤᱛᱠᱟᱹᱨ ᱢᱮᱱᱟᱜᱼᱟ, ᱟᱨ ᱡᱤᱥᱩ ᱢᱟᱹᱥᱤ ᱦᱚᱛᱮ ᱛᱮᱜᱮ ᱡᱟᱦᱟᱸ ᱫᱚ ᱜᱩᱡᱩᱜ ᱠᱷᱚᱱᱟᱜ ᱟᱵᱚ ᱫᱚ ᱡᱤᱭᱚᱱ ᱛᱮᱵᱚ ᱥᱮᱴᱮᱨ ᱫᱟᱲᱮᱭᱟᱜᱼᱟ᱾ ᱥᱮ ᱡᱟᱦᱟᱸ ᱜᱩᱡᱩᱜ ᱫᱚ ᱢᱟᱱᱣᱟᱣᱟᱜ ᱯᱟᱯ ᱠᱷᱟᱹᱛᱤᱨ ᱛᱮ ᱩᱱᱤ ᱢᱟᱱᱣᱟ ᱨᱮ ᱡᱟᱦᱟᱸ ᱜᱩᱡᱩᱜ ᱵᱚᱞᱚᱭᱮᱱᱟ, ᱟᱨ ᱚᱱᱟ ᱜᱩᱡᱩᱜ ᱪᱮᱛᱟᱱ ᱨᱮ ᱡᱤᱛᱠᱟᱹᱨ ᱠᱮᱵᱚᱞ ᱡᱤᱥᱩ ᱢᱟᱹᱥᱤ᱾ ᱪᱮᱫᱟᱜ ᱥᱮ ᱡᱤᱥᱩ ᱢᱟᱹᱥᱤ ᱫᱚ ᱚᱱᱟ ᱡᱤᱭᱚᱱᱮ ᱟᱹᱜᱩ ᱠᱮᱜᱼᱟ, ᱡᱟᱦᱟᱸ ᱡᱤᱵᱚᱱ ᱫᱚ ᱢᱟᱱᱣᱟ ᱛᱤᱥ ᱨᱮᱦᱚᱸ ᱟᱡᱛᱮ ᱵᱟᱭ ᱧᱟᱢ ᱫᱟᱲᱮᱭᱟᱜ᱾ ᱟᱨ ᱚᱱᱟ ᱡᱤᱵᱚᱱ ᱫᱚ ᱩᱱᱤᱜᱮ ᱮᱢ ᱫᱟᱲᱮᱭᱟᱜᱼᱟᱭ, ᱡᱟᱦᱟᱸᱭ ᱫᱚ ᱥᱤᱨᱡᱚᱱᱤᱭᱟᱹ ᱠᱟᱱᱟᱭ, ᱡᱟᱦᱟᱸᱭ ᱴᱷᱮᱱ ᱚᱱᱟ ᱚᱫᱷᱤᱠᱟᱨ ᱢᱮᱱᱟᱜᱼᱟ, ᱡᱟᱦᱟᱸᱭ ᱴᱷᱮᱱ ᱡᱤᱵᱚᱱ ᱨᱮᱭᱟᱜ ᱥᱳᱨᱥ ᱢᱮᱱᱟᱜᱼᱟ, ᱟᱨ ᱡᱟᱦᱟᱸᱭ ᱫᱚ ᱥᱟᱱᱟᱢ ᱫᱟᱲᱮᱭᱤᱡ ᱠᱟᱱᱟᱭ, ᱟᱨ ᱩᱱᱤᱜᱮ ᱮᱢ ᱫᱟᱲᱮᱭᱟᱜᱼᱟ᱾ ᱛᱚ ᱱᱚᱰᱮ ᱠᱷᱚᱱᱟᱜ ᱵᱚ ᱵᱩᱡᱷᱟᱹᱣ ᱫᱟᱲᱮᱭᱟᱜ ᱠᱟᱱᱟ ᱡᱮ ᱡᱟᱦᱟᱸᱭ ᱫᱚ ᱡᱤᱥᱩ ᱢᱟᱹᱥᱤ ᱠᱟᱱᱟᱭ, ᱟᱨ ᱩᱱᱤ ᱫᱚ ᱥᱟᱫᱷᱟᱨᱚᱱ ᱞᱮᱠᱟᱛᱮ ᱦᱟᱛᱟᱣ ᱫᱚ ᱟᱹᱰᱤ ᱢᱟᱨᱟᱝ ᱢᱟᱱᱣᱟ ᱠᱚ ᱞᱟᱹᱜᱤᱫ ᱢᱩᱨᱠᱷᱟᱹᱢᱤ ᱨᱮᱭᱟᱜ ᱵᱤᱥᱚᱭ ᱠᱟᱱᱟ᱾ ᱟᱨ ᱛᱮᱦᱮᱧ ᱡᱟᱦᱟᱸᱭ ᱡᱤᱥᱩ ᱢᱟᱹᱥᱤ ᱨᱮᱠᱚ ᱯᱟᱹᱛᱭᱟᱹᱜ ᱠᱟᱱ ᱠᱚ, ᱟᱨ ᱩᱱᱠᱩ ᱡᱩᱫᱤ ᱛᱮᱦᱮᱧ ᱢᱩᱨᱩᱠᱷ ᱢᱮᱱᱛᱮ ᱵᱚ ᱞᱟᱹᱭ ᱫᱟᱲᱮᱭᱟᱜᱼᱟ, ᱥᱮ ᱵᱚ ᱞᱟᱹᱭᱮᱜᱼᱟ, ᱢᱮᱱᱠᱷᱟᱱ ᱠᱷᱩᱫ ᱟᱵᱚ ᱜᱮᱵᱚ ᱧᱮᱞᱚᱜ ᱢᱟ ᱡᱮ ᱟᱵᱚ ᱪᱮᱫ ᱞᱮᱠᱟᱱ ᱯᱟᱹᱛᱭᱟᱹᱣ ᱨᱮᱵᱚ ᱛᱮᱦᱮᱧ ᱵᱚ ᱵᱷᱚᱨᱥᱟ ᱟᱠᱟᱱᱟ᱾ ᱢᱮᱱᱠᱷᱟᱱ ᱡᱟᱦᱟᱸᱭ ᱠᱚ ᱡᱤᱥᱩ ᱢᱟᱹᱥᱤ ᱨᱮᱠᱚ ᱵᱷᱚᱨᱥᱟ ᱟᱠᱟᱱ ᱠᱚᱫᱚ ᱟᱹᱲᱤ ᱯᱟᱹᱛᱭᱟᱹᱣ ᱯᱟᱹᱛᱭᱟᱹᱣ ᱫᱚ ᱵᱟᱝᱟ, ᱥᱮᱧ ᱢᱮᱱ ᱞᱮᱠᱷᱟᱱ ᱢᱤᱫᱴᱟᱝ ᱟᱸᱫᱷᱟ ᱯᱟᱹᱛᱭᱟᱹᱣ ᱦᱚᱸ ᱵᱟᱝᱟ, ᱥᱮ ᱩᱱᱠᱩ ᱫᱚ ᱢᱤᱫᱴᱟᱝ ᱡᱟᱦᱟᱸ ᱯᱟᱹᱛᱭᱟᱹᱣ ᱨᱮ ᱠᱳᱱᱳ ᱥᱟᱹᱵᱩᱛ ᱵᱟᱹᱱᱩᱜ ᱟᱹᱱᱤᱡ, ᱠᱳᱱᱳ ᱯᱨᱚᱢᱟᱬ ᱵᱟᱹᱱᱩᱜ ᱟᱹᱱᱤᱡ, ᱚᱱᱠᱟᱱ ᱯᱟᱹᱛᱭᱟᱹᱣ ᱨᱮ ᱵᱟᱝᱟ᱾ ᱢᱮᱱᱠᱷᱟᱱ ᱡᱟᱦᱟᱸ ᱨᱮᱫᱚ ᱥᱟᱱᱟᱢ ᱞᱮᱠᱟᱱ ᱯᱨᱚᱢᱟᱬ ᱛᱮ ᱯᱮᱨᱮᱡ ᱟᱠᱟᱱ, ᱟᱨ ᱢᱤᱫ ᱦᱚᱲ ᱟᱨ ᱩᱱᱤ ᱫᱟᱲᱮ ᱛᱮ ᱩᱱᱤ ᱨᱚᱲ ᱫᱟᱲᱮ ᱠᱮᱭᱟ ᱡᱮ ᱤᱧᱤᱡ ᱡᱟᱦᱟᱸᱭ, ᱤᱧ ᱡᱟᱦᱟᱸ ᱨᱮ ᱯᱟᱹᱛᱭᱟᱹᱜ ᱠᱟᱱᱟᱭ, ᱟᱨ ᱩᱱᱤ ᱫᱚ ᱯᱨᱚᱢᱟᱬ ᱥᱤᱫᱽᱫᱷᱚ ᱠᱟᱱᱟᱭ, ᱟᱨ ᱩᱱᱤ ᱛᱤᱥ ᱨᱮᱦᱚᱸ ᱟᱡ ᱪᱮᱛᱟᱱ ᱨᱮ ᱯᱟᱹᱛᱭᱟᱹᱜ ᱠᱟᱱ, ᱛᱤᱥ ᱨᱮᱦᱚᱸ ᱤᱧ ᱫᱚ ᱵᱟᱭ ᱞᱟᱡᱟᱣ ᱦᱚᱪᱚᱧᱟ, ᱥᱮ ᱤᱧᱟᱹᱜ ᱯᱟᱹᱛᱭᱟᱹᱣ ᱦᱚᱸ ᱵᱮᱨᱛᱷᱟ ᱨᱮ ᱵᱟᱭ ᱪᱟᱞᱟᱜ᱾ ᱛᱚ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱵᱷᱤᱰᱤᱭᱳ ᱦᱚᱛᱮ ᱛᱮ ᱡᱟᱦᱟᱸ ᱡᱟᱱᱠᱟᱨᱤ ᱵᱚᱱ ᱧᱟᱢ ᱟᱠᱟᱫ, ᱯᱟᱞᱮ ᱱᱚᱣᱟ ᱡᱟᱱᱠᱟᱨᱤ ᱟᱵᱚᱣᱟᱜ ᱡᱤᱵᱚᱱ ᱞᱟᱹᱜᱤᱫ ᱟᱹᱰᱤ ᱫᱟᱢᱟᱱ ᱦᱩᱭ ᱫᱟᱲᱮ ᱠᱚᱜᱼᱟ᱾ ᱛᱚ ᱚᱱᱟᱛᱤᱧ ᱟᱥᱚᱜᱼᱟ, ᱡᱩᱫᱤ ᱟᱵᱚᱣᱟᱜ ᱡᱤᱵᱚᱱ ᱞᱟᱹᱜᱤᱫ ᱩᱯᱚᱠᱟᱨ ᱢᱮᱱᱛᱮ ᱵᱚ ᱵᱩᱡᱷᱟᱹᱣᱮᱫᱼᱟ, ᱛᱟᱦᱚᱞᱮ ᱠᱚᱢᱮᱱᱴ ᱨᱮ ᱱᱤᱦᱟᱹᱛᱤ ᱨᱚᱲ ᱛᱟᱵᱚᱱ ᱯᱮ, ᱮᱱᱠᱷᱟᱱᱤᱧ ᱵᱟᱲᱟᱭ ᱫᱟᱲᱮᱭᱟᱜᱼᱟ ᱡᱮ ᱟᱵᱚ ᱪᱮᱫ ᱵᱚ ᱵᱩᱡᱷᱟᱹᱣ ᱠᱮᱜᱼᱟ᱾ ᱛᱚ ᱥᱟᱱᱟᱢ ᱠᱚ ᱦᱤᱡᱩᱜ ᱠᱟᱱ ᱵᱷᱤᱰᱤᱭᱳ ᱫᱷᱟᱹᱵᱤᱡ ᱛᱮ ᱥᱟᱱᱟᱢ ᱠᱚ ᱡᱚᱦᱟᱨ, ᱡᱚᱭ ᱢᱟᱹᱥᱤ᱾